ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱥᱩᱢᱤᱧ ᱪᱟᱞ ᱟᱵᱚᱱ ᱠᱟᱱᱟ᱾ ᱱᱚᱜᱼᱚᱭ ᱱᱤᱛᱚᱜ ᱡᱟᱦᱟᱸ ᱪᱤᱛᱟᱹᱨᱤᱧ ᱩᱫᱩᱜ ᱟᱵᱚᱱ ᱠᱟᱱᱟ, ᱱᱚᱣᱟ ᱫᱚᱵᱚᱱ ᱧᱮᱞᱮᱫ ᱠᱟᱱᱟ ᱡᱮ ᱵᱟᱨᱭᱟ ᱯᱟᱹᱴᱷᱩᱣᱟᱹ ᱜᱤᱫᱽᱨᱟᱹ ᱤᱛᱩᱱ ᱟᱥᱲᱟ ᱛᱮᱠᱤᱱ ᱪᱟᱞᱟᱜ ᱠᱟᱱᱟ᱾ ᱦᱳᱭ, ᱟᱫᱚ ᱱᱩᱠᱤᱱ ᱫᱚ ᱤᱛᱩᱱ ᱟᱥᱲᱟ ᱫᱚ ᱚᱞᱚᱜ ᱯᱟᱲᱦᱟᱣ ᱥᱮᱬᱟ ᱞᱟᱹᱜᱤᱫ ᱛᱮ ᱥᱮ ᱜᱮᱭᱟᱱ ᱚᱨᱡᱚᱱ ᱞᱟᱹᱜᱤᱫ ᱛᱮᱜᱮ ᱠᱤᱱ ᱪᱟᱞᱟᱜ ᱠᱟᱱᱟ᱾ ᱛᱚᱵᱮ ᱦᱚᱸᱜᱼᱚ ᱱᱚᱝᱠᱟ ᱜᱮ ᱚᱞᱚᱜ ᱡᱤᱭᱚᱱ ᱫᱚ ᱟᱹᱰᱤ ᱥᱚᱨᱮᱥ ᱡᱤᱭᱚᱱ ᱠᱟᱱᱟ᱾ ᱚᱞᱚᱜ ᱛᱮᱜᱮ ᱠᱟᱹᱴᱤᱡ ᱤᱛᱩᱱ ᱟᱥᱲᱟ ᱠᱷᱚᱱ ᱞᱟᱯᱷᱟᱝ ᱟᱥᱲᱟ ᱥᱮᱫ ᱡᱩᱫᱤ ᱵᱚᱱ ᱪᱟᱞᱟᱣ ᱤᱫᱤ ᱫᱟᱲᱮᱭᱟᱜ ᱠᱷᱟᱱ ᱫᱚ, ᱛᱟᱦᱚᱞᱮ ᱟᱵᱚ ᱛᱮᱜᱮ ᱡᱤᱭᱚᱱ ᱦᱚᱸ ᱥᱩᱥᱟᱹᱨᱚᱜ ᱛᱟᱵᱚᱱᱟ ᱟᱨ ᱜᱷᱟᱨᱚᱸᱡᱽ ᱨᱮᱱᱟᱜ ᱟᱹᱰᱤ ᱵᱟᱹᱲᱛᱤ ᱯᱚᱨᱤᱵᱚᱨᱛᱚᱱ ᱦᱚᱸ ᱟᱹᱜᱩ ᱫᱟᱲᱮᱭᱟᱜᱼᱟ᱾ ᱡᱮᱢᱚᱱ ᱱᱟᱪᱟᱨ ᱫᱚᱥᱟ ᱵᱚᱱ ᱞᱟᱜᱟ ᱜᱤᱰᱤ ᱫᱟᱲᱮᱭᱟᱜᱼᱟ, ᱨᱮᱸᱜᱮᱡ ᱛᱮᱛᱟᱝ ᱦᱚᱸᱵᱚᱱ ᱞᱟᱜᱟ ᱜᱤᱰᱤ ᱫᱟᱲᱮᱭᱟᱜᱼᱟ᱾ ᱟᱨ ᱱᱟᱯᱟᱭ ᱛᱮ ᱚᱲᱟᱜ ᱫᱩᱣᱟᱹᱨ, ᱦᱟᱥᱟ ᱡᱩᱢᱤ ᱡᱟᱭᱜᱟ ᱦᱚᱸᱵᱚᱱ ᱠᱤᱨᱤᱧ ᱫᱟᱲᱮᱭᱟᱜᱼᱟ᱾ ᱟᱨ ᱱᱟᱯᱟᱭ ᱱᱟᱯᱟᱭ ᱯᱟᱠᱟ ᱫᱟᱞᱟᱱ ᱦᱚᱸᱵᱚᱱ ᱛᱮᱭᱟᱨ ᱫᱟᱲᱮ ᱡᱚᱝᱟ᱾ ᱟᱨ ᱟᱵᱚᱨᱮᱱ ᱜᱷᱟᱨᱚᱸᱡᱽ ᱨᱮᱱ ᱥᱩᱠ ᱥᱟᱶᱟᱨ ᱛᱮᱵᱚᱱ ᱫᱚᱦᱚ ᱫᱟᱲᱮᱭᱟᱠᱚᱣᱟ᱾ ᱦᱳᱭ, ᱟᱫᱚ ᱦᱚᱸᱜᱼᱚ ᱱᱚᱝᱠᱟ ᱜᱮ ᱟᱵᱚ ᱫᱚ ᱜᱤᱫᱽᱨᱟᱹ ᱩᱢᱮᱨ ᱠᱷᱚᱱ ᱜᱮ ᱟᱭᱳᱼᱵᱟᱵᱟ ᱦᱚᱸ ᱚᱞᱚᱜ ᱨᱮᱠᱚ ᱪᱟᱪᱳ ᱠᱟᱵᱚᱱᱟ᱾ ᱦᱳᱭ, ᱟᱫᱚ ᱚᱱᱟ ᱚᱞᱚᱜ ᱡᱤᱭᱚᱱ ᱨᱮᱱᱟᱜ ᱜᱮ ᱢᱤᱫ ᱥᱮᱨᱮᱧᱤᱧ ᱟᱸᱡᱚᱢ ᱟᱵᱚᱱ ᱜᱮ᱾ ᱱᱩᱠᱩ ᱫᱚ ᱚᱞᱚᱜ ᱯᱟᱹᱴᱷᱩᱣᱟᱹ ᱜᱤᱫᱽᱨᱟᱹ ᱤᱫᱤ ᱠᱟᱛᱮ ᱜᱮ᱾ ᱠᱩᱞᱦᱤ ᱢᱩᱪᱟᱹᱫ ᱤᱥᱠᱩᱞ ᱠᱚᱞᱮᱡᱽ, ᱚᱞᱚᱜ ᱵᱟᱹᱵᱩ ᱪᱟᱞᱟᱜ ᱢᱮ, ᱚᱞᱚᱜ ᱵᱟᱹᱵᱩ ᱪᱟᱞᱟᱜ ᱢᱮ, ᱡᱤᱣᱤ ᱡᱩᱫᱤᱢ ᱥᱩᱠ, ᱚᱞᱚᱜ ᱵᱟᱹᱵᱩ ᱪᱟᱞᱟᱜ ᱢᱮ, ᱡᱤᱣᱤ ᱡᱩᱫᱤᱢ ᱥᱩᱠ᱾ ᱚᱞᱚᱜ ᱯᱟᱲᱦᱟᱣ ᱮᱢ ᱥᱮᱬᱟ ᱞᱮᱠᱷᱟᱱ ᱢᱟᱹᱱ ᱥᱚᱱᱢᱟᱱ ᱧᱟᱢᱚᱜᱼᱟ, ᱢᱟᱹᱱ ᱥᱚᱱᱢᱟᱱ ᱧᱟᱢᱟ, ᱥᱟᱶᱛᱮ ᱫᱷᱚᱱ ᱦᱚᱸ ᱧᱟᱢᱚᱜᱼᱟ᱾ ᱵᱟᱹᱵᱩ, ᱢᱟᱹᱱ ᱥᱚᱱᱢᱟᱱ ᱧᱟᱢᱟ, ᱥᱟᱶᱛᱮ ᱫᱷᱚᱱ ᱦᱚᱸ ᱧᱟᱢᱚᱜᱼᱟ᱾ ᱠᱩᱞᱦᱤ ᱢᱩᱪᱟᱹᱫ ᱤᱥᱠᱩᱞ ᱠᱚᱞᱮᱡᱽ, ᱚᱞᱚᱜ ᱮ ᱢᱟᱹᱭ ᱪᱟᱞᱟᱜ ᱢᱮ, ᱚᱞᱚᱜ ᱮ ᱢᱟᱹᱭ ᱪᱟᱞᱟᱜ ᱢᱮ, ᱡᱤᱣᱤ ᱡᱩᱫᱤᱢ ᱥᱩᱠ, ᱮ ᱢᱟᱹᱭ ᱚᱞᱚᱜ ᱮ ᱢᱟᱹᱭ ᱪᱟᱞᱟᱜ ᱢᱮ ᱡᱤᱣᱤ ᱡᱩᱫᱤᱢ ᱥᱩᱠ᱾ ᱚᱞᱚᱜ ᱯᱟᱲᱦᱟᱜ ᱢᱮ ᱥᱮᱬᱟ ᱞᱮᱠᱷᱟᱱ ᱢᱟᱹᱱ ᱥᱚᱱᱢᱟᱱ ᱧᱟᱢᱚᱜᱼᱟ, ᱢᱟᱹᱱ ᱥᱚᱱᱢᱟᱱ ᱧᱟᱢᱚᱜᱼᱟ, ᱥᱟᱶᱛᱮ ᱫᱷᱚᱱ ᱦᱚᱸ ᱧᱟᱢᱚᱜᱼᱟ᱾ ᱮ ᱢᱟᱹᱭ ᱢᱟᱹᱱ ᱥᱚᱱᱢᱟᱱ ᱧᱟᱢᱟ, ᱥᱟᱶᱛᱮ ᱫᱷᱚᱱ ᱦᱚᱸ ᱧᱟᱢᱚᱜᱼᱟ᱾ ᱠᱩᱞᱦᱤ ᱢᱩᱪᱟᱹᱫ ᱤᱥᱠᱩᱞ ᱠᱚᱞᱮᱡᱽ ᱚᱞᱚᱜ ᱮ ᱵᱟᱹᱵᱩ ᱪᱟᱞᱟᱜ ᱢᱮ, ᱚᱞᱚᱜ ᱮ ᱢᱟᱹᱭ ᱪᱟᱞᱟᱜ ᱢᱮ, ᱡᱤᱣᱤ ᱡᱩᱫᱤᱢ ᱥᱩᱠ᱾ ᱚᱞᱚᱜ ᱮ ᱢᱟᱹᱭ ᱪᱟᱞᱟᱜ ᱢᱮ, ᱡᱤᱣᱤ ᱡᱩᱫᱤᱢ ᱥᱩᱠ᱾ ᱢᱟ ᱮᱱᱠᱷᱟᱱ ᱦᱩᱰᱤᱧ ᱢᱟᱪᱷᱟ ᱵᱷᱤᱰᱤᱭᱳ ᱨᱮᱱᱟᱜ ᱪᱤᱛᱟᱹᱨ ᱥᱟᱶᱛᱮ ᱥᱮᱨᱮᱧ ᱡᱟᱦᱟᱸᱧ ᱟᱸᱡᱚᱢᱟᱫ ᱵᱚᱱᱟ, ᱢᱟ ᱱᱤᱭᱟᱹ ᱜᱷᱟᱹᱲᱤ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾ ᱢᱟ ᱫᱚᱥᱨᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢ ᱮᱢ ᱠᱟᱛᱮᱧ ᱱᱚᱰᱮ ᱜᱤᱧ ᱢᱩᱪᱟᱹᱫ ᱦᱟᱛᱟᱲ ᱠᱟᱫᱟ᱾ ᱢᱟ ᱮᱱᱠᱷᱟᱱ ᱠᱩᱥᱤ ᱨᱮᱫᱚ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱠᱟᱹᱛᱤᱧ ᱛᱟᱵᱚᱱ ᱯᱮ᱾